ᱦᱟᱭ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱱᱟᱯᱟᱭ ᱵᱟᱲᱟ ᱜᱮ ᱢᱮᱱᱟᱜ ᱯᱮᱭᱟ᱾ ᱛᱚ ᱱᱟᱯᱟᱭ ᱵᱟᱲᱟ ᱨᱮᱜᱮ ᱛᱟᱦᱮᱱ ᱯᱮ᱾ ᱛᱚ ᱜᱟᱛᱮ ᱠᱚ, ᱛᱮᱦᱮᱧ ᱱᱤᱛᱚᱜ 2ᱴᱟ ᱵᱟᱡᱟᱜ ᱠᱟᱱᱟ, ᱢᱳᱵᱟᱭᱤᱞ ᱨᱮ ᱪᱟᱨᱡᱽ ᱢᱟᱱᱮ ᱵᱟᱝ ᱛᱟᱦᱮᱸ ᱠᱟᱱ ᱛᱤᱧᱟᱹ, ᱛᱚ ᱵᱷᱤᱰᱤᱭᱳ ᱠᱚ ᱚᱱᱟ ᱠᱷᱟᱹᱛᱤᱨ ᱛᱮ ᱠᱚᱨᱟᱣ ᱦᱚᱸ ᱵᱟᱝ ᱫᱟᱲᱮ ᱠᱟᱹᱫᱟᱹᱧ᱾ ᱛᱟᱨᱯᱚᱨᱮ ᱟᱨ ᱢᱤᱫᱴᱮᱱ ᱠᱟᱛᱷᱟ, ᱢᱟᱱᱮ ᱯᱷᱩᱞ ᱪᱟᱨᱡᱽ ᱞᱮᱱᱟ, ᱦᱚᱞᱟ ᱟᱹᱭᱩᱵ ᱡᱟᱹᱯᱤᱫ ᱞᱤᱧ ᱡᱚᱠᱷᱚᱱ ᱢᱳᱵᱟᱭᱤᱞ ᱪᱟᱨᱡᱽ ᱨᱤᱧ ᱵᱚᱥᱟᱣ ᱞᱮᱫᱟ, ᱟᱫᱚ ᱯᱷᱩᱞ ᱪᱟᱨᱡᱽ ᱞᱮᱱᱟ᱾ ᱛᱚᱵᱮ ᱥᱮᱛᱟᱜ ᱵᱮᱲᱟ ᱪᱟᱨᱡᱽ ᱠᱟᱛᱮ ᱡᱚᱠᱷᱚᱱ ᱡᱟᱹᱯᱤᱫ ᱠᱷᱚᱱᱟᱜ ᱵᱮᱨᱮᱫ ᱠᱟᱱᱟ, 6:30 ᱛᱮᱜᱮ ᱡᱟᱹᱯᱤᱫ ᱠᱷᱚᱱᱟᱜ ᱵᱮᱨᱮᱫ ᱠᱟᱱᱟ ᱛᱟᱦᱮᱸᱱ᱾ ᱵᱮᱨᱮᱫ ᱯᱚᱨ ᱠᱷᱚᱱᱟᱜ ᱜᱮ ᱜᱮᱢ ᱮᱱᱮᱡ ᱠᱟᱹᱫᱟᱹᱧ᱾ ᱜᱮᱢ ᱮᱱᱮᱡ ᱯᱚᱨ ᱠᱷᱚᱱ ᱜᱮ ᱪᱤᱠᱟᱹ ᱠᱟᱱᱟ, ᱜᱮᱢ ᱮᱱᱮᱡ ᱠᱟᱹᱫᱟᱹᱧ, ᱮᱱᱮᱡ ᱠᱟᱹᱫᱟᱹᱧ᱾ ᱛᱟᱨᱯᱚᱨᱮ 8:30 ᱱᱚᱝᱠᱟ ᱵᱟᱡᱟᱜ ᱠᱟᱱᱟ, ᱯᱨᱟᱭ 8ᱴᱟ, 8:30 ᱥᱟᱢᱛᱷᱤᱝ ᱱᱚᱝᱠᱟ ᱵᱟᱡᱟᱜ ᱠᱟᱱᱟ᱾ ᱛᱟᱨᱯᱚᱨᱮ ᱢᱟᱱᱮ ᱪᱮᱫ ᱤᱧ ᱞᱟᱹᱭᱟ, ᱪᱟᱨᱡᱽ ᱪᱟᱵᱟ ᱩᱛᱟᱹᱨ ᱠᱟᱱᱟ᱾ ᱛᱟᱨᱯᱚᱨᱮ ᱠᱤᱪᱷᱩ ᱠᱷᱚᱱ ᱯᱚᱨ ᱯᱩᱨᱟᱹ 1% ᱞᱮᱱᱟ, ᱛᱟᱨᱯᱚᱨᱮ ᱤᱱᱟᱹ ᱯᱚᱨᱮ ᱡᱮ ᱚᱯᱷ, ᱟᱨ ᱯᱷᱳᱱ ᱚᱯᱷ ᱩᱛᱟᱹᱨ ᱠᱟᱱᱟ᱾ ᱚᱯᱷ ᱛᱟᱭᱱᱚᱢ ᱛᱟᱨᱯᱚᱨᱮ ᱟᱫᱚ ᱠᱟᱨᱮᱱᱴ ᱜᱮ ᱵᱟᱹᱪᱩᱜᱼᱟ᱾ ᱛᱚ ᱠᱟᱨᱮᱱᱴ ᱵᱟᱹᱪᱩᱜ ᱠᱷᱟᱹᱛᱤᱨ ᱛᱮ ᱚᱠᱟ, ᱢᱟᱱᱮ ᱠᱟᱹᱴᱤᱡ ᱯᱷᱳᱱ ᱨᱮᱦᱚᱸ ᱚᱱᱠᱟ ᱢᱟᱱᱮ ᱪᱟᱨᱡᱽ ᱵᱟᱹᱪᱩᱜ ᱛᱤᱧᱟᱹ᱾ ᱠᱟᱹᱴᱤᱡ ᱯᱷᱳᱱ ᱨᱮᱫᱚ ᱪᱤᱠᱟᱹ ᱠᱟᱱᱟ ᱯᱨᱚᱵᱞᱮᱢ, ᱦᱚᱞᱟ ᱡᱟᱹᱯᱤᱫ ᱞᱮᱫ ᱡᱚᱠᱷᱚᱱ, ᱢᱟᱱᱮ ᱥᱩᱭᱤᱪᱴᱟ, ᱢᱟᱱᱮ ᱞᱟᱭᱤᱴ ᱡᱮ ᱥᱩᱭᱤᱪ ᱛᱟᱦᱮᱱᱟ ᱥᱮ, ᱚᱱᱟ ᱵᱚᱴᱚᱢ ᱚᱱ ᱠᱟᱛᱮᱧ ᱡᱟᱹᱯᱤᱫ ᱠᱟᱫᱟ, ᱵᱮᱥ ᱚᱱᱟ ᱦᱚᱸ ᱞᱟᱭᱤᱴ ᱡᱩᱞ ᱜᱮ ᱛᱟᱦᱮᱸ ᱠᱟᱱᱟ᱾ ᱛᱚ ᱚᱱᱟ ᱨᱮᱦᱚᱸ ᱪᱟᱨᱡᱽ ᱵᱟᱹᱪᱩᱜᱼᱟ᱾ ᱛᱚ ᱛᱟᱨᱯᱚᱨᱮ ᱞᱟᱹᱭ ᱫᱟᱹᱧ ᱦᱚᱭᱛᱳ ᱥᱤᱢᱴᱟ ᱮᱠᱥᱪᱮᱧᱡᱽ, ᱱᱚᱣᱟ ᱨᱮᱱᱟᱜ ᱥᱤᱢ ᱦᱟᱸᱰᱮ ᱨᱤᱧ ᱥᱟᱢᱵᱟᱭᱟ, ᱱᱚᱝᱠᱟ ᱦᱚᱸ ᱵᱟᱝ ᱦᱩᱭ ᱠᱟᱱᱟ᱾ ᱵᱮᱥ ᱵᱟᱨᱭᱟ ᱯᱷᱳᱱ ᱨᱮᱱᱟᱜ ᱜᱮ ᱪᱟᱨᱡᱽ ᱵᱟᱹᱪᱩᱜ, ᱟᱨ ᱠᱟᱨᱮᱱᱴ ᱦᱚᱸ ᱵᱟᱹᱪᱩᱜ᱾ ᱠᱟᱨᱮᱱᱴ ᱦᱚᱸ ᱛᱮᱦᱮᱧ ᱦᱮᱡ ᱟᱠᱟᱱᱟ ᱛᱤᱨᱮ ᱵᱟᱝ ᱵᱟᱲᱟᱭᱟ᱾ ᱛᱮᱦᱮᱧ ᱫᱚ ᱠᱟᱨᱮᱱᱴ ᱠᱚ ᱵᱟᱹᱪᱩᱜ ᱠᱷᱟᱹᱛᱤᱨ ᱛᱮ ᱟᱨ ᱢᱳᱵᱟᱭᱤᱞ ᱨᱮ ᱪᱟᱨᱡᱽ ᱦᱚᱸ ᱵᱟᱹᱪᱩᱜ ᱠᱷᱟᱹᱛᱤᱨ ᱛᱮ ᱠᱷᱟᱸᱪᱤᱧ ᱡᱟᱹᱯᱤᱫ ᱠᱟᱫᱟ᱾ ᱛᱚ ᱧᱮᱞ ᱢᱮ ᱵᱤᱪᱷᱱᱟᱹ ᱠᱚ ᱮᱠᱷᱚᱱᱳ ᱟᱹᱣᱨᱤ ᱦᱩᱭᱩᱜᱼᱟ, ᱮᱠᱷᱚᱱᱳ ᱦᱮᱱᱟᱜ ᱜᱮᱭᱟ ᱵᱤᱪᱷᱱᱟᱹ ᱠᱚ᱾ ᱛᱚ ᱦᱟᱱᱮ ᱵᱤᱪᱷᱱᱟᱹ ᱠᱚᱜᱮ ᱢᱮᱱᱟᱜ ᱜᱮᱭᱟ ᱛᱤᱧᱟᱹ᱾ ᱵᱤᱪᱷᱱᱟᱹ ᱤᱧ ᱮᱠᱷᱚᱱ ᱡᱟᱹᱯᱤᱫ ᱠᱷᱚᱱᱟᱜ ᱱᱤᱛ ᱜᱤᱧ ᱵᱮᱨᱮᱫ ᱟᱠᱟᱱᱟ, ᱥᱟᱵ ᱢᱮ᱾ ᱛᱚ ᱮᱠᱷᱚᱱᱳ ᱵᱤᱪᱷᱱᱟᱹ ᱢᱮᱱᱟᱜ ᱜᱮᱭᱟ, ᱮᱠᱷᱚᱱ ᱡᱟᱹᱯᱤᱫ ᱠᱷᱚᱱᱟᱜ ᱵᱟᱝ ᱜᱤᱧ ᱵᱮᱨᱮᱫ ᱟᱠᱟᱱᱟ᱾ ᱠᱷᱟᱛᱟ ᱠᱚ, ᱰᱟᱭᱨᱤ ᱠᱚ ᱱᱚᱝᱠᱟ ᱜᱮ ᱢᱮᱱᱟᱜ ᱜᱮᱭᱟ᱾ ᱵᱤᱪᱷᱱᱟᱹ ᱠᱚ ᱥᱮ ᱜᱩᱲᱤ ᱪᱮᱫᱠᱟ ᱪᱟᱵᱟ ᱟᱠᱟᱱᱟ ᱡᱷᱚᱛᱚ, ᱟᱨ ᱩᱫᱽᱜᱟᱹᱨ ᱛᱤᱧ ᱞᱚᱦᱚᱫ ᱟᱠᱟᱱᱟ ᱪᱮᱫ᱾ ᱧᱮᱞ ᱢᱮ ᱯᱮ ᱪᱮᱫᱠᱟ ᱡᱟᱹᱯᱤᱫ ᱜᱚᱨᱚᱢ ᱫᱚᱦᱚ ᱠᱟᱫᱟᱭ, ᱛᱚ ᱜᱚᱨᱚᱢ ᱮᱛᱚ ᱯᱚᱨᱤᱢᱟᱱ ᱛᱮ ᱜᱚᱨᱚᱢ ᱫᱚᱦᱚ ᱠᱟᱫᱟᱭ, ᱛᱚ ᱩᱫᱽᱜᱟᱹᱨ ᱩᱛᱟᱹᱨ ᱠᱟᱹᱱᱟᱹᱧ᱾ ᱛᱚ ᱩᱫᱽᱜᱟᱹᱨ ᱩᱛᱟᱹᱨ ᱠᱟᱹᱱᱟᱹᱧ, ᱛᱚ ᱯᱩᱨᱟᱹ ᱞᱚᱦᱚᱫ ᱪᱟᱵᱟ ᱟᱠᱟᱱᱟ᱾ ᱧᱮᱞ ᱢᱮ ᱯᱮ ᱪᱮᱫᱠᱟ ᱩᱫᱽᱜᱟᱹᱨ ᱠᱟᱹᱫᱤᱧᱟ᱾ ᱢᱟᱱᱮ ᱜᱚᱨᱚᱢ ᱨᱮ ᱡᱟᱹᱯᱤᱫ ᱠᱟᱫᱟ᱾ ᱛᱚ ᱱᱚᱰᱮ ᱵᱟᱲᱟᱭᱟ ᱛᱚ ᱩᱱᱟᱹᱜ ᱴᱩᱠᱩ ᱪᱷᱟᱫᱽ ᱦᱚᱸ ᱵᱟᱹᱪᱩᱜᱼᱟ, ᱮᱢᱚᱱ ᱯᱚᱡᱤᱥᱚᱱ ᱡᱮ ᱯᱟᱝᱠᱷᱟ ᱟᱹᱜᱩ ᱠᱟᱛᱮᱢ ᱱᱚᱰᱮ ᱞᱟᱜᱟᱣᱟ, ᱚᱱᱟ ᱦᱚᱸ ᱵᱟᱝ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱫᱚ ᱪᱤᱠᱟᱹᱭᱟᱹᱧ, ᱡᱟᱹᱯᱤᱫ ᱠᱷᱚᱱᱟᱜ ᱢᱟ ᱱᱤᱛ ᱜᱤᱧ ᱵᱮᱨᱮᱫ ᱠᱟᱱᱟ᱾ ᱚᱱᱟ ᱵᱟᱭᱨᱮ ᱥᱮᱫ ᱤᱧ ᱪᱟᱞᱟᱜᱼᱟ᱾ ᱨᱟᱹᱜᱤ ᱜᱮᱢ ᱵᱩᱡᱷᱟᱹᱣᱟ᱾ ᱡᱟᱹᱯᱤᱫ ᱠᱷᱚᱱᱟᱜ, ᱦᱚᱲ ᱡᱟᱹᱯᱤᱫ ᱠᱷᱚᱱᱟᱜ ᱥᱮᱛᱟᱜ ᱨᱮ ᱵᱮᱨᱮᱫ ᱟᱠᱚ, ᱟᱨ ᱤᱧ ᱡᱟᱹᱯᱤᱫ ᱠᱷᱚᱱᱟᱜ ᱵᱮᱨᱮᱫ ᱠᱟᱹᱱᱟᱹᱧ ᱛᱤᱨᱮ, ᱵᱩᱡᱷᱟᱹᱣ ᱫᱟᱲᱮᱭᱟᱜ ᱠᱟᱱᱟ, 2ᱴᱟ ᱥᱚᱢᱚᱭ ᱵᱮᱨᱮᱫ ᱠᱟᱱᱟ ᱛᱟᱦᱮᱱ, ᱜᱷᱩᱨᱮᱧ ᱡᱟᱹᱯᱤᱫ ᱟᱠᱟᱫᱟ᱾ ᱢᱟᱱᱮ ᱥᱮᱛᱟᱜ ᱵᱮᱲᱟ ᱡᱮᱨᱚᱠᱚᱢ ᱡᱟᱹᱯᱤᱫ ᱦᱩᱭ ᱞᱮᱱᱟ, ᱟᱹᱭᱩᱵ ᱵᱮᱲᱟ ᱧᱤᱫᱟᱹ ᱵᱮᱲᱟ ᱡᱟᱹᱯᱤᱫ ᱦᱩᱭ ᱞᱮᱱᱟ ᱡᱮᱨᱚᱠᱚᱢ, ᱵᱮᱨᱮᱫ ᱦᱩᱭ ᱞᱮᱱᱟ 6:30ᱴᱟ ᱫᱤᱠᱮ, ᱛᱟᱨᱯᱚᱨᱮ ᱜᱷᱩᱨᱮ ᱫᱟᱹᱛᱟᱹᱱᱤ ᱦᱩᱛᱩᱢ ᱯᱟᱨᱪᱟ ᱠᱟᱛᱮ ᱤᱧ ᱡᱟᱹᱯᱤᱫ ᱟᱠᱟᱫᱟ, ᱵᱮᱥ᱾ ᱛᱚ ᱜᱟᱛᱮ ᱠᱚ, ᱡᱚᱛᱚ ᱠᱟᱹᱢᱤ ᱫᱚ ᱠᱚᱢᱯᱞᱤᱴ ᱟᱠᱟᱫᱟ᱾ ᱱᱚᱰᱮᱱᱟᱜ ᱵᱤᱪᱷᱱᱟᱹ ᱠᱚ ᱜᱩᱲᱟᱹᱣ ᱩᱛᱟᱹᱨ ᱟᱠᱟᱫ ᱛᱤᱧ᱾ ᱛᱚ ᱟᱹᱣᱨᱤᱧ ᱡᱚᱜᱟ, ᱥᱩᱫᱷᱩ ᱠᱚᱢᱯᱞᱤᱴ ᱟᱠᱟᱫ ᱛᱤᱧ᱾ ᱵᱟᱭᱨᱮ ᱥᱮᱫ ᱩᱰᱩᱠ ᱦᱩᱭᱩᱜᱼᱟ, ᱟᱹᱰᱤ ᱜᱚᱨᱚᱢ, ᱩᱫᱽᱜᱟᱹᱨ ᱜᱮ ᱵᱩᱡᱷᱟᱹᱜ ᱠᱟᱱᱟ᱾ ᱮᱠᱫᱚᱢ ᱩᱫᱽᱜᱟᱹᱨ ᱪᱟᱵᱟᱭᱮᱱᱟ᱾ ᱪᱮᱫᱠᱟ ᱜᱚᱨᱚᱢ ᱜᱮ ᱵᱩᱡᱷᱟᱹᱜ ᱠᱟᱱᱟ ᱚᱲᱟᱜ ᱨᱮᱫᱚ, ᱦᱮᱸ? ᱜᱚᱨᱚᱢ ᱜᱮ ᱵᱩᱡᱷᱟᱹᱜ ᱠᱟᱱᱟ᱾ ᱪᱮᱫ ᱠᱟᱱᱟ? ᱤᱧ ᱫᱟᱹᱲᱤᱭᱟᱹ ᱠᱚᱦᱚᱸ ᱥᱮᱬᱟ ᱟᱠᱟᱱ ᱛᱤᱧᱟᱹ᱾ ᱫᱟᱹᱲᱤᱭᱟᱹ ᱠᱚ ᱜᱮᱫᱚᱜ᱾ ᱦᱟᱱᱮ ᱦᱟᱸᱰᱮ ᱫᱩᱲᱩᱵ ᱢᱮ ᱵᱚᱨᱚᱝ, ᱦᱟᱱᱮ ᱦᱟᱸᱰᱮ᱾ ᱚᱠᱟᱨᱮ? ᱦᱟᱱᱮ ᱦᱟᱸᱰᱮ᱾ ᱦᱟᱸᱰᱮ? ᱦᱳᱭ, ᱦᱟᱱᱮ᱾ ᱚ, ᱦᱟᱸᱰᱮ ᱦᱚᱸ, ᱦᱮᱸ, ᱵᱷᱟᱜᱮ ᱦᱩᱭᱩᱜᱼᱟ᱾ ᱫᱟᱹᱲᱤᱭᱟᱹ ᱠᱚ ᱥᱮᱬᱟ ᱟᱠᱟᱱ ᱛᱤᱧᱟᱹ, ᱫᱟᱹᱲᱤᱭᱟᱹ ᱠᱚ ᱜᱮᱫᱚᱜ ᱛᱤᱧᱟᱹ᱾ ᱥᱮᱬᱟ ᱥᱮᱬᱟ ᱟᱠᱟᱱ ᱛᱤᱧᱟᱹ᱾ ᱫᱟᱹᱲᱤᱭᱟᱹ ᱠᱚ ᱦᱩᱭᱮᱱ ᱠᱟᱱᱟ᱾ ᱦᱟᱯᱮ ᱫᱟᱹᱲᱤᱭᱟᱹᱧ ᱜᱮᱫᱚᱜᱼᱟ ᱱᱤᱛᱚᱜ ᱫᱚ᱾ ᱴᱷᱤᱠ᱾ ᱫᱟᱹᱲᱤᱭᱟᱹᱧ ᱜᱮᱫ ᱞᱮᱱ ᱜᱮ, ᱛᱟᱨᱯᱚᱨᱮ ᱛᱩᱯᱩᱱᱟᱹᱧ, ᱛᱟᱨᱯᱚᱨᱮ ᱡᱟᱦᱟᱸ ᱪᱤᱠᱟᱹ᱾ ᱵᱟᱨᱭᱟ ᱠᱷᱟᱱ ᱛᱮᱜᱮ ᱦᱩᱭᱩᱜ ᱛᱟᱢᱟ᱾ ᱦᱮᱸ, ᱦᱩᱭ ᱠᱟᱱᱟ᱾ ᱫᱚᱠᱟᱱ ᱨᱮᱢ ᱫᱟᱹᱲ ᱟᱹᱜᱩ ᱫᱟ, ᱟᱹᱰᱤ ᱜᱟᱱ ᱡᱟᱹᱥᱛᱤ ᱡᱟᱹᱥᱛᱤ ᱯᱩᱭᱥᱟᱹ ᱠᱚ ᱦᱟᱛᱟᱭᱟ᱾ ᱜᱮᱫᱚᱜ ᱢᱮ ᱛᱚ ᱮᱢᱱᱤ ᱵᱟᱝᱟ, ᱦᱮᱸ, ᱚᱲᱟᱜ ᱨᱮᱜᱮ᱾ ᱥᱟᱵᱚᱱ ᱛᱮᱢ ᱜᱮᱫᱚᱜᱼᱟ, ᱵᱮᱥ, ᱠᱳᱱᱳ ᱡᱷᱟᱢᱮᱞᱟ ᱵᱟᱹᱪᱩᱜᱼᱟ᱾ ᱟᱹᱞᱩ ᱠᱷᱟᱲᱟ ᱦᱚᱛᱚᱫ ᱠᱚ ᱤᱥᱤᱱ ᱞᱮᱫᱟ, ᱯᱚᱨᱮ ᱠᱷᱟᱵᱚ᱾ ᱛᱤᱱᱟᱹᱜ ᱜᱟᱱ ᱟᱹᱜᱩ ᱠᱟᱫᱟᱢ? ᱪᱮᱫ? ᱚᱱᱮᱧ ᱵᱟᱪᱷᱟᱣ ᱮᱫᱟ᱾ ᱟᱫᱚ ᱵᱟᱭᱨᱮ ᱨᱮ ᱛᱚ ᱩᱵ ᱜᱤᱰᱤ ᱠᱟᱜ ᱢᱮ, ᱩᱵ ᱠᱟᱛᱮ ᱛᱚ ᱟᱪᱷᱮ᱾ ᱫᱷᱩᱲᱤ᱾ ᱡᱟᱦᱟᱱᱟᱜ ᱵᱚᱥᱛᱟ ᱪᱮᱛᱟᱱ ᱨᱮ ᱦᱟᱱᱮ ᱚᱱᱟ ᱵᱚᱥᱛᱟ ᱟᱹᱜᱩ ᱢᱮ᱾ ᱟᱹᱣᱨᱤ ᱵᱤᱞᱤᱜᱼᱟ᱾ ᱟᱹᱣᱨᱤ ᱵᱤᱞᱤ ᱟᱠᱟᱱᱟ ᱵᱟᱝ? ᱴᱷᱤᱠ ᱴᱷᱤᱠ ᱟᱹᱣᱨᱤ ᱵᱤᱞᱤᱜᱼᱟ᱾ ᱡᱚᱢ᱾ ᱫᱮᱡ ᱠᱟᱛᱮ ᱛᱤᱭᱳᱜ ᱠᱟᱜ ᱯᱮᱭᱟ, ᱴᱷᱤᱠ ᱴᱷᱤᱠ ᱟᱹᱣᱨᱤ ᱵᱤᱞᱤᱜᱼᱟ᱾ ᱮᱭ ᱟᱨᱟᱢᱵᱚ᱾ ᱮᱭ ᱟᱨᱟᱢᱵᱚ᱾ ᱧᱮᱞ ᱟᱠᱟᱫ ᱤᱧ ᱜᱮ᱾ ᱢᱟᱱᱮ ᱚᱱᱟ ᱫᱚ ᱪᱤᱠᱟᱹ ᱠᱟᱱᱟ? ᱦᱟᱭ! ᱠᱚᱴ ᱠᱚᱴ᱾ ᱫᱟᱠᱟ ᱵᱟᱝ ᱡᱚᱢ ᱠᱟᱛᱮ ᱠᱚᱴ ᱠᱚᱴ᱾ ᱚᱱᱟ ᱠᱩᱫ ᱡᱚᱢᱟᱢ ᱦᱤᱡᱩᱜ ᱢᱮ᱾ ᱩᱱ ᱜᱷᱟᱹᱲᱤᱡ ᱦᱮᱱᱟᱭᱟ, ᱚᱱᱟ ᱨᱟᱜ ᱡᱚᱢ ᱢᱮ᱾ ᱦᱚᱸᱭ ᱟᱸᱜᱚᱵ ᱮᱱᱟ᱾ ᱟᱞᱮᱭᱟᱜ ᱦᱚᱸ ᱪᱤᱠᱟᱹ ᱠᱟᱱᱟ, ᱚᱱᱟ ᱫᱚ ᱵᱮᱯᱟᱨᱴᱟᱜ ᱪᱤᱠᱟᱹᱜ ᱠᱟᱱᱟ? ᱟᱡ ᱜᱮ ᱡᱚᱢᱟᱭ ᱢᱚᱱᱮ ᱦᱚᱭ᱾ ᱚᱱᱟ ᱫᱚ ᱠᱚᱴ ᱠᱚᱴᱮᱢ ᱡᱚᱢᱟ ᱵᱟ, ᱠᱚᱴ ᱠᱚᱴ᱾ ᱠᱟᱹᱴᱤᱡ ᱛᱟᱦᱮᱸ ᱞᱮᱱᱠᱷᱟᱱ ᱚᱱᱟ ᱫᱚ ᱵᱤᱞᱤ ᱠᱚᱜᱼᱟ᱾ ᱪᱮᱬᱮ ᱡᱩᱫᱤ ᱥᱟᱛ ᱵᱟᱨ ᱚᱱᱟ ᱪᱮᱛᱟᱱ ᱨᱮᱜᱮ ᱠᱚ ᱫᱚᱱᱟ᱾ ᱦᱮᱸ᱾ ᱚᱸᱰᱮ ᱟᱢᱲᱟ ᱫᱟᱨᱮ ᱨᱮ ᱠᱟᱭᱨᱟ ᱥᱟᱠᱟᱢᱤᱧ ᱜᱮᱫ ᱠᱮᱫ ᱛᱮ ᱜᱤᱛᱤᱡ ᱠᱟᱫᱮᱭᱟ ᱚᱸᱰᱮ᱾ ᱡᱟᱹᱯᱤᱫ ᱠᱮᱫᱟᱭ᱾ ᱚᱱᱠᱟ ᱦᱤᱡᱩᱜ ᱠᱟᱱᱟ᱾ ᱨᱟᱜ ᱜᱮ ᱧᱮᱞᱚᱜ ᱠᱟᱱ ᱛᱟᱭᱟ᱾ ᱨᱟᱜ ᱜᱮ ᱧᱮᱞᱚᱜ ᱠᱟᱱᱟ᱾ ᱤᱱᱟᱹ ᱴᱟᱹᱴᱤ ᱨᱮ ᱮᱢᱟᱱ ᱢᱮ᱾ ᱤᱧ ᱫᱚ ᱚᱠᱟ ᱚᱱᱟ ᱴᱟᱹᱴᱤ ᱫᱚ? ᱤᱧ ᱫᱚ ᱵᱟᱹᱴᱤ ᱪᱮᱛᱟᱱ ᱨᱮᱱᱟᱜ ᱫᱚ᱾ ᱚᱱᱟ ᱴᱟᱹᱴᱤ ᱦᱚᱸ ᱟᱹᱵᱩᱜ ᱜᱮᱭᱟ ᱛᱚ? ᱟᱹᱵᱩᱜ ᱜᱮ ᱵᱟᱠᱷᱟᱱ ᱫᱚ᱾ ᱠᱟᱹᱡ ᱠᱟᱹᱡ᱾ ᱟᱫᱚ ᱱᱚᱣᱟ ᱜᱮ᱾ ᱢᱟᱹᱨᱤᱪ ᱵᱟᱝ ᱮᱢᱟᱫᱟᱢ ᱰᱷᱮᱨ ᱠᱟᱛᱮ? ᱭᱟ, ᱮᱢ ᱟᱠᱟᱫᱟ᱾ ᱪᱮᱠᱟ ᱢᱟ, ᱡᱷᱟᱞ ᱢᱟ, ᱜᱮ ᱵᱩᱡᱷᱟᱹᱜ ᱡᱷᱟᱞ ᱜᱮ᱾ ᱟᱢ ᱜᱩᱸᱰᱟᱹ ᱢᱟᱹᱨᱤᱪ ᱮᱢᱟᱜ ᱢᱮ᱾ ᱦᱳᱭ, ᱤᱧ ᱫᱚ ᱨᱤᱫ ᱜᱩᱸᱰᱟᱹ ᱢᱟᱹᱨᱤᱪ ᱟᱠᱟᱫᱟᱹᱧ᱾ ᱱᱚᱣᱟ ᱫᱚ ᱜᱚᱢ ᱤᱫᱤᱭᱟ᱾ ᱢᱟᱱᱮ ᱚᱱᱟ ᱟᱨᱚ ᱜᱚᱢ? ᱦᱳᱭ, ᱱᱚᱜᱼᱚ ᱱᱚᱣᱟ ᱫᱚ ᱜᱚᱢ᱾ ᱟᱨ ᱱᱚᱣᱟ ᱫᱚ ᱤᱧ᱾ ᱭᱟ, ᱟᱢᱲᱟ ᱫᱚ ᱱᱚᱣᱟ ᱯᱮᱭᱟ ᱰᱟᱹᱰᱤ᱾ ᱯᱮᱭᱟ ᱫᱚᱢ ᱪᱤᱠᱟᱹᱭᱟ? ᱯᱮᱭᱟ ᱫᱚ ᱢᱤᱫᱴᱤᱡ ᱨᱮᱫᱚ ᱫᱟᱜ ᱤᱧ ᱮᱢᱟ ᱥᱮ᱾ ᱦᱮᱸ᱾ ᱚᱠᱟᱴᱟᱜ ᱠᱚᱢᱟ ᱱᱚᱣᱟ ᱦᱟᱛᱟᱣ ᱢᱮ, ᱥᱮᱬᱟ ᱦᱟᱛᱟᱣ ᱫᱚᱢ᱾ ᱥᱮᱬᱟ ᱦᱟᱛᱟᱣ ᱠᱚᱫᱚ ᱧᱮᱞᱮ ᱢᱮ, ᱥᱚᱵ ᱡᱚᱢᱟᱭ ᱚᱱᱟ ᱵᱩᱰᱷᱤ᱾ ᱟᱢ ᱫᱚ ᱟᱵᱟᱨ ᱤᱱᱟᱹᱜ ᱫᱚ ᱪᱮᱫᱟᱜ ᱦᱟᱛᱟᱣ ᱫᱟ? ᱱᱚᱣᱟ ᱟᱢᱟᱜ ᱢᱟᱱᱮ ᱦᱮᱸ, ᱱᱚᱝᱠᱟ, ᱱᱚᱝᱠᱟ, ᱱᱮ, ᱱᱮ, ᱮᱢᱟᱭ ᱢᱮ, ᱩᱱᱤ ᱮᱢᱟᱭ, ᱩᱱᱤ ᱮᱢᱟᱭ᱾ ᱮᱢᱟᱭ ᱢᱮ, ᱮᱢᱟᱭ, ᱱᱮ, ᱱᱮ, ᱡᱚᱢ ᱢᱮ, ᱱᱮ, ᱮᱢᱟᱭ ᱢᱮ, ᱮᱢᱟᱭ ᱢᱮ᱾ ᱮᱢᱟᱭ ᱢᱮ, ᱮᱢᱟᱭ ᱢᱮ᱾ ᱡᱚᱢ ᱢᱮ ᱢᱟ᱾ ᱦᱮᱸ, ᱞᱟᱹᱭ ᱢᱮ, ᱱᱮ, ᱡᱚᱢ ᱢᱮ ᱟᱢ ᱦᱚᱸ᱾ ᱞᱟᱹᱭ ᱢᱮ, ᱩᱱᱤ ᱟᱢ ᱵᱷᱟᱹᱭ, ᱩᱱᱤ ᱟᱢ ᱵᱷᱟᱹᱭ᱾ ᱟᱢ ᱵᱷᱟᱹᱭ ᱠᱟᱱᱟᱭ ᱥᱮ? ᱦᱮᱸ? ᱵᱷᱟᱹᱭ᱾ ᱱᱤᱭᱟᱹ ᱪᱮᱫ ᱞᱟᱸᱫᱟᱭ? ᱟᱢ ᱨᱟᱹᱜᱤ ᱢᱮ᱾ ᱦᱳᱭ, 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 ᱪᱩᱯ, ᱪᱩᱯ, ᱞᱟᱹᱭ ᱢᱮ ᱪᱩᱯ᱾ ᱞᱟᱹᱭ ᱢᱮ ᱪᱩᱯ᱾ ᱪᱩᱯ᱾ ᱚᱱᱟ ᱠᱟᱱᱴᱷᱟᱲ ᱚᱠᱚᱭ ᱵᱚᱜᱚᱡ ᱟᱠᱟᱫᱟᱭ? ᱡᱟᱹᱥᱛᱤ ᱥᱮ ᱠᱚᱢ? ᱛᱚ ᱱᱤᱛᱚᱜ ᱫᱚ ᱛᱤᱱᱟᱹᱜ ᱵᱟᱡᱟᱣᱮᱱᱟ? ᱛᱚ ᱱᱤᱛᱚᱜ ᱫᱚ 2:32 ᱵᱟᱡᱟᱣ ᱠᱟᱱᱟ᱾ 2:32, ᱢᱟᱱᱮ ᱱᱤᱛᱜᱮ ᱫᱩᱲᱤᱭᱟᱹᱴᱟᱜ ᱦᱚᱭᱚ ᱦᱩᱭ ᱞᱮᱱᱟ ᱟᱨ ᱱᱤᱛᱜᱮ ᱤᱧ ᱡᱩ ᱟᱨ ᱤᱧ ᱵᱟᱵᱟ ᱰᱟᱸᱜᱟ ᱪᱟᱞᱟᱣ ᱞᱮᱱᱟ ᱠᱤᱱ᱾ ᱚᱸᱰᱮ ᱰᱟᱞᱟ ᱠᱚ ᱪᱷᱟᱴᱟ ᱞᱮᱫᱼᱟ ᱠᱤᱱ, ᱛᱚ ᱱᱚᱰᱮ ᱠᱷᱚᱱᱟᱜ ᱠᱩᱫ, ᱟᱞᱮ ᱰᱟᱸᱜᱟ ᱟᱨ ᱱᱚᱰᱮ ᱥᱩᱨ ᱥᱩᱨ ᱠᱷᱚᱱᱟᱜ ᱜᱮ ᱟᱹᱜᱩ ᱞᱮᱫᱼᱟ ᱠᱤᱱ᱾ ᱚᱸᱰᱮ ᱠᱩᱫ ᱫᱟᱨᱮ ᱠᱚ ᱢᱮᱱᱟᱜᱼᱟ, ᱛᱚ ᱠᱩᱫ ᱢᱟᱱᱮ ᱫᱩᱲᱤᱭᱟᱹ ᱦᱚᱭᱚ ᱦᱚᱸ ᱪᱟᱵᱟ ᱟᱠᱟᱫᱟ᱾ ᱤᱧ ᱡᱩᱫᱤ ᱛᱟᱹᱠᱤᱱ ᱦᱮᱡ ᱟᱠᱟᱱᱟ ᱠᱤᱱ᱾ ᱛᱟᱨᱯᱚᱨᱮ ᱚᱱᱮ ᱠᱩᱫ ᱥᱤᱯᱤ ᱞᱮᱫ ᱠᱤᱱ, ᱚᱱᱟᱜᱮ ᱡᱚᱢ ᱦᱩᱭᱱᱟ ᱱᱤᱛᱚᱜ᱾ ᱱᱤᱛᱚᱜ 2:30 ᱵᱟᱡᱟᱜ ᱠᱟᱱᱟ, ᱱᱤᱛᱚᱜ ᱛᱩᱯᱩ ᱦᱩᱭᱩᱜ ᱠᱟᱱᱟ, ᱟᱹᱣᱨᱤᱧ ᱛᱩᱯᱩᱱᱟ, ᱡᱚᱢ ᱟᱹᱣᱨᱤᱧ ᱡᱚᱢᱟ, ᱡᱚᱢ ᱦᱩᱭᱩᱜᱼᱟ, ᱛᱩᱯᱩ ᱦᱩᱭᱩᱜᱼᱟ᱾ ᱢᱳᱵᱟᱭᱤᱞ ᱨᱮ ᱛᱤᱱᱟᱹᱜ ᱪᱟᱨᱡᱽ ᱦᱮᱱᱟᱜᱼᱟ ᱮᱠᱷᱚᱱ? ᱪᱟᱨᱡᱽ ᱢᱮᱱᱟᱜ ᱜᱮᱭᱟ ᱮᱠᱷᱚᱱ᱾ ᱛᱩᱯᱩ ᱪᱟᱞᱟᱜ ᱦᱩᱭᱩᱜᱼᱟ, ᱱᱤᱛᱚᱜ ᱫᱚ 2:30 ᱵᱟᱡᱟᱣ ᱠᱟᱱᱟ, ᱯᱩᱨᱟᱹ ᱯᱷᱨᱮᱥ ᱩᱛᱟᱹᱨ ᱠᱟᱱᱟ᱾ ᱫᱩᱲᱩᱵ ᱞᱟᱹᱭ ᱠᱟᱜ ᱢᱮ ᱟᱞᱟᱝ ᱱᱚᱰᱮ, ᱦᱤᱡᱩᱜ ᱢᱮ᱾ ᱦᱮᱸ, ᱫᱩᱲᱩᱵ ᱢᱮ, ᱫᱩᱲᱩᱵ ᱢᱮ, ᱱᱚᱰᱮ ᱦᱤᱡᱩᱜ ᱢᱮ, ᱠᱟᱱᱴᱷᱟᱲ ᱪᱷᱟᱲᱟᱭᱟᱞᱟᱝ᱾ ᱦᱤᱡᱩᱜ ᱢᱮ᱾ ᱦᱳᱭ, ᱦᱳᱭ, ᱚᱱᱟ ᱤᱫᱤ, ᱤᱫᱤ, ᱤᱫᱤ ᱡᱚᱝ ᱢᱮ᱾ ᱚᱱᱟ ᱟᱨ ᱠᱚ ᱪᱩᱞᱩᱝ ᱚᱨᱫᱷᱮᱠ ᱦᱮᱱᱟᱜᱼᱟ, ᱦᱮᱸ? ᱚᱨᱫᱷᱮᱠ ᱫᱚ ᱡᱚᱢ ᱦᱩᱭ ᱠᱟᱱᱟ, ᱟᱨ ᱚᱨᱫᱷᱮᱠ ᱢᱮᱱᱟᱜᱼᱟ᱾ ᱚᱠᱚᱭ ᱡᱚᱢ ᱞᱟᱹᱭ ᱞᱮᱫ ᱢᱮᱭᱟ ᱚᱱᱟ ᱠᱟᱱᱴᱷᱟᱲ? ᱤᱭᱟ, ᱤᱭᱟ, ᱛᱤᱨᱮ ᱪᱷᱟᱲᱟᱜᱼᱟ? ᱵᱮᱥᱤ ᱵᱟᱝ, ᱵᱮᱥᱤ ᱵᱟᱞᱟᱝ ᱡᱚᱢᱟ, ᱢᱤᱫᱴᱤᱝ᱾ ᱵᱟᱝ ᱴᱷᱤᱠ ᱜᱮᱭᱟ᱾ ᱟᱫᱚ ᱫᱩ ᱥᱩᱠᱨᱤ ᱢᱮᱛᱟ ᱠᱚ ᱢᱮ ᱫᱩ᱾ ᱥᱩᱠᱨᱤ ᱦᱟᱹᱱᱠᱩ ᱦᱚ, ᱦᱚ, ᱦᱩ, ᱦᱩ᱾ ᱚᱠᱚᱭ ᱫᱚ ᱮᱢᱟᱭᱟᱢ? ᱱᱚᱸᱰᱮ ᱱᱮᱱᱮᱡ ᱠᱟᱱᱟ᱾ ᱡᱚᱢ ᱢᱮ᱾ ᱚᱱᱮ, ᱦᱟᱴ᱾ ᱱᱚᱝᱠᱟ ᱫᱚ ᱵᱟᱠᱚ ᱡᱚᱢᱟ, ᱚᱱᱠᱟ᱾ ᱚᱱᱠᱟ ᱡᱚᱢ ᱢᱮ᱾ ᱦᱩᱸ, ᱦᱩᱸ᱾ ᱚᱠᱚᱭ? ᱡᱚᱢ ᱢᱮ᱾ ᱛᱚ ᱯᱷᱨᱮᱱᱰᱥ, ᱧᱮᱞ ᱢᱮ ᱯᱮ, ᱱᱤᱛᱜᱮ ᱠᱟᱱᱴᱷᱟᱲ ᱞᱤᱧ ᱡᱚᱢ ᱞᱮᱜᱼᱟ᱾ ᱛᱚ ᱠᱟᱱᱴᱷᱟᱲ ᱡᱚᱢ ᱠᱟᱛᱮ ᱱᱤᱛ ᱜᱮᱞᱤᱧ ᱦᱮᱡ ᱟᱠᱟᱱᱟ᱾ ᱛᱤᱨᱮ ᱟᱴᱷᱟ ᱠᱚᱦᱚᱸ ᱞᱟᱜᱟᱣ ᱢᱮᱱᱟᱜᱼᱟ, ᱵᱟᱝ ᱧᱮᱞᱚᱜ ᱠᱟᱱᱟ, ᱦᱚᱭᱛᱳ ᱵᱟᱯᱮ ᱫᱤᱥᱟᱹ ᱧᱟᱢᱮᱫᱼᱟ ᱯᱮ᱾ ᱟᱴᱷᱟ ᱚᱱᱮ ᱚᱱᱟ ᱛᱤ ᱠᱚᱨᱮ ᱦᱚᱸ ᱞᱟᱜᱟᱣ ᱞᱮᱱᱟ, ᱚᱱᱟ ᱠᱚᱨᱮ ᱵᱟᱝ ᱫᱤᱥᱟᱹ ᱧᱟᱢᱚᱜ ᱠᱟᱱᱟ, ᱦᱚᱭᱛᱳ ᱵᱟᱯᱮ ᱧᱮᱞ ᱧᱟᱢᱮᱫᱼᱟ ᱯᱮ᱾ ᱵᱟᱝ ᱧᱮᱞᱚᱜ ᱠᱟᱱᱟ, ᱢᱟᱱᱮ ᱪᱮᱫ ᱤᱧ ᱞᱟᱹᱭᱟ, ᱠᱮᱢᱮᱨᱟ ᱴᱟᱜ ᱥᱮᱨᱚᱠᱚᱢ ᱞᱳ ᱠᱳᱣᱟᱞᱤᱴᱤ ᱯᱷᱳᱱ ᱛᱚ, ᱠᱮᱢᱮᱨᱟ ᱵᱷᱟᱜᱮ ᱵᱟᱝ ᱦᱤᱡᱩᱜ ᱠᱟᱱᱟ᱾ ᱛᱚ ᱱᱤᱛ ᱜᱤᱧ ᱦᱮᱡ ᱟᱠᱟᱱᱟ᱾ ᱛᱚ ᱱᱤᱛᱚᱜ ᱫᱚ ᱧᱮᱞ ᱢᱮ ᱯᱮ ᱴᱟᱭᱤᱢ ᱨᱮ ᱪᱮᱫ ᱤᱧ ᱠᱷᱟᱴᱟᱣ ᱟᱠᱟᱫᱟ᱾ ᱩᱯᱷ᱾ ᱴᱷᱤᱠ ᱜᱮᱭᱟ, ᱰᱨᱮᱥᱤᱧ ᱦᱚᱨᱚᱜᱟ, ᱵᱮᱥ, ᱤᱱᱟᱹ ᱠᱷᱟᱱ ᱛᱮᱜᱮ ᱵᱮᱥ ᱦᱩᱭᱩᱜᱼᱟ᱾ ᱨᱚᱜᱟ ᱪᱟᱵᱟ ᱟᱠᱟᱱᱟ, ᱱᱤᱭᱟᱹ ᱦᱟᱲ ᱠᱚ ᱧᱮᱞᱚᱜ ᱠᱟᱱᱟ, ᱯᱟᱸᱡᱟᱨᱟ ᱠᱚ ᱩᱰᱩᱠ ᱪᱟᱵᱟ ᱟᱠᱟᱱ ᱛᱤᱧᱟ᱾ ᱟᱨ ᱯᱟᱸᱡᱽᱨᱟ ᱠᱚ ᱩᱰᱩᱠ ᱪᱟᱵᱟ ᱟᱠᱟᱱ ᱛᱟᱦᱮᱱᱟ᱾ ᱫᱚᱱ ᱢᱟᱨᱮᱭᱮᱱᱟ ᱯᱮ᱾ ᱡᱚᱸᱫᱽᱨᱟ ᱠᱟᱱᱟ᱾ 3ᱴᱟ 5᱾ मैंने प्यार किया, मैंने। पगला समझाने से समझे ना, ये पगला है समझाने से। तू जो कहीं। ᱪᱮᱫ ᱠᱚ ᱧᱮᱞᱚᱜ ᱠᱟᱱᱟ ᱭᱟ? ᱱᱚᱰᱮ ᱜᱮ ᱤᱱᱰ, ᱠᱚᱱᱴᱤᱱᱤᱭᱩ᱾ ᱪᱟᱹᱞᱩ ᱠᱟᱱᱟ ᱛᱚ ᱨᱮᱠᱚᱨᱰᱤᱝ ᱴᱟ, ᱧᱮᱞ ᱢᱮ᱾ ᱪᱟᱹᱞᱩ ᱠᱟᱱᱟ, ᱧᱮᱞ ᱢᱮ, ᱨᱟᱠᱟᱵ ᱜᱚᱫ ᱠᱟᱱᱟ᱾ ᱫᱤᱭᱮ ᱡᱟᱫᱩ ᱠᱚᱨᱮ ᱱᱤᱞᱟᱹ ᱛᱚ ᱯᱷᱨᱮᱱᱰᱥ, ᱱᱤᱛᱚᱜ ᱫᱚ ᱯᱨᱟᱭ 5ᱴᱟ, 5:30 ᱵᱟᱡᱟᱜ ᱠᱟᱱᱟ᱾ ᱛᱚ ᱠᱟᱹᱡ ᱪᱩᱞᱩᱝ ᱢᱟᱲᱟᱝ ᱨᱮ 5:30 ᱪᱮᱫ, 6ᱴᱟ 9᱾ 6ᱴᱟ 9? ᱚ, ᱤᱧ ᱫᱚ ᱵᱟᱝ ᱤᱧ ᱧᱮᱞ ᱠᱟᱫᱟ ᱴᱟᱭᱤᱢ ᱴᱟ ᱩᱱᱟᱹᱜ᱾ ᱛᱚ 6ᱴᱟ 9, ᱢᱟᱱᱮ ᱵᱩᱡᱽ ᱫᱟᱲᱮᱭᱟᱜ ᱠᱟᱱᱟ ᱛᱤᱱᱟᱹᱜ ᱴᱟ ᱡᱟᱹᱥᱛᱤ ᱴᱟᱭᱤᱢ ᱴᱟ ᱪᱟᱞᱟᱣ ᱮᱱᱟ᱾ ᱛᱚ ᱦᱩᱲᱩ ᱦᱩᱲᱩᱧ ᱪᱟᱞᱟᱣ ᱞᱮᱱᱟ ᱠᱟᱹᱡ ᱪᱩᱞᱩᱝ ᱢᱟᱲᱟᱝ ᱨᱮ, ᱢᱟᱱᱮ ᱮᱱᱟᱝ ᱤᱧ ᱛᱩᱯᱩ ᱞᱮᱱᱟ, ᱟᱨᱚ ᱱᱤᱛᱚᱜ ᱜᱷᱩᱨᱮᱧ ᱛᱩᱯᱩᱭᱮᱱᱟ, ᱢᱟᱱᱮ ᱦᱩᱲᱩ ᱞᱟᱹᱦᱩᱫ ᱤᱧ ᱪᱟᱞᱟᱣ ᱞᱮᱱᱟ, ᱯᱩᱨᱟᱹ ᱞᱚᱦᱚᱫ ᱠᱟᱛᱮᱧ ᱦᱮᱡ ᱟᱠᱟᱱᱟ᱾ ᱛᱟᱨᱯᱚᱨᱮ ᱟᱨᱚ ᱛᱩᱯᱩ ᱠᱟᱛᱮ ᱚᱱᱮ ᱱᱤᱛᱚᱜ ᱤᱧ ᱪᱟᱞᱟᱜ ᱠᱟᱱᱟ ᱵᱟᱡᱟᱨ ᱥᱮᱫ᱾ ᱮ ᱡᱳᱛᱤ ᱵᱟᱹᱵᱩ, ᱫᱚᱠᱛᱟ ᱵᱷᱟᱜᱮ ᱞᱮᱠᱟ ᱵᱮᱱᱟᱣ ᱢᱮ, ᱪᱮᱫ ᱞᱮᱠᱟ ᱵᱮᱱᱟᱣ ᱮᱫᱟ? ᱦᱮᱸ, ᱵᱷᱤᱰᱤᱭᱳ ᱵᱮᱱᱟᱣ ᱮᱫᱟ᱾ ᱵᱷᱟᱜᱮ ᱞᱮᱠᱟ ᱵᱮᱱᱟᱣ ᱢᱮ᱾ ᱱᱩᱠᱩ ᱧᱮᱞ ᱧᱟᱢᱮᱫ ᱠᱚᱣᱟ ᱯᱮ᱾ ᱛᱚ ᱱᱤᱛᱚᱜ ᱪᱟᱞᱟᱜ ᱦᱩᱭᱩᱜᱼᱟ ᱵᱟᱡᱟᱨ᱾ ᱜᱟᱹᱰᱤᱧ ᱟᱯᱞᱳᱰ ᱮᱱᱟ᱾ জ্বলতি রে, লজ্জা করি। আমি এসে লজ্জা করি। ᱜᱟᱹᱰᱤ ᱞᱟᱹᱭ ᱞᱤᱪᱷᱩ ᱚᱱᱮᱠ ᱫᱤᱱ ᱟᱜᱮ᱾ ᱞᱟᱹᱭ ᱞᱤᱪᱷᱩ ᱱᱟ᱾ ᱦᱮᱸ᱾ ᱵᱟᱡᱟᱨ ᱥᱮᱫ ᱪᱟᱞᱟᱣ ᱦᱩᱭ ᱞᱮᱱ ᱜᱮ᱾ ᱟᱢ ᱠᱤ ᱱᱤᱛᱚᱜ ᱜᱮᱢ ᱵᱟᱜᱟᱱᱟ? ᱦᱮᱸ᱾ ᱪᱟᱯ᱾ ᱥᱟᱞᱟ ᱵᱟᱡᱟᱨ ᱛᱮᱜᱮ ᱩᱱ ᱜᱷᱟᱹᱲᱤᱡ ᱥᱚᱢᱚᱭ ᱞᱟᱜᱟᱣ ᱮᱱᱟ᱾ ᱴᱟᱭᱤᱢ ᱛᱮ ᱠᱚᱢ ᱜᱷᱟᱹᱲᱤᱡ ᱞᱟᱜᱟᱣ ᱮᱱᱟ, ᱢᱤᱱᱤᱢᱟᱢ ᱟᱫᱷ ᱜᱷᱚᱱᱴᱟ ᱛᱚ ᱵᱚᱴᱷᱮ᱾